ᱧᱮᱞ ᱫᱟᱲᱮᱭᱟᱜ ᱠᱟᱱᱟ ᱵᱚᱱ, ᱱᱚᱣᱟ ᱫᱚ ᱟᱥᱟᱢ ᱨᱮᱭᱟᱜ ᱯᱤᱠᱪᱟᱨ ᱠᱟᱱᱟ ᱥᱮ ᱟᱥᱟᱢ ᱨᱮᱭᱟᱜ ᱵᱷᱤᱰᱤᱭᱳ ᱠᱟᱱᱟ᱾ ᱟᱨ ᱟᱥᱟᱢ ᱨᱮᱫᱚ ᱵᱟᱹᱭᱦᱟᱹᱲ ᱠᱚᱨᱮ ᱥᱮ ᱠᱷᱮᱛ ᱠᱚᱨᱮ ᱱᱚᱝᱠᱟ ᱜᱮ ᱟᱹᱰᱤ ᱟᱭᱢᱟ ᱟᱲᱟᱜ ᱠᱚ ᱪᱮᱫ ᱠᱚᱪᱚᱝ ᱢᱮᱱᱟᱜᱼᱟ᱾ ᱢᱮᱱᱠᱷᱟᱱ ᱱᱚᱜᱼᱚᱭ ᱡᱟᱦᱟᱸ ᱟᱲᱟᱜ ᱫᱚ ᱱᱚᱜᱼᱚᱭ ᱜᱤᱫᱽᱨᱟᱹ ᱠᱚᱠᱚ ᱦᱮᱲᱦᱮᱫ ᱮᱫ ᱠᱟᱱ, ᱱᱚᱣᱟ ᱫᱚ ᱟᱥᱟᱢ ᱨᱮ ᱢᱮᱱᱟᱜᱼᱟ᱾ ᱟᱨ ᱱᱚᱣᱟ ᱟᱲᱟᱜ ᱫᱚ ᱥᱟᱱᱛᱟᱞᱤ ᱛᱮᱫᱚ ᱠᱚ ᱢᱮᱛᱟᱜ ᱠᱟᱱᱟ ᱪᱚᱠᱮ ᱟᱲᱟᱜ᱾ ᱪᱚᱠᱮ ᱟᱲᱟᱜ ᱟᱨ ᱵᱟᱝᱞᱟ ᱛᱮᱫᱚ ᱢᱚᱱᱟᱢᱩᱱᱤ ᱟᱲᱟᱜ ᱠᱚ ᱢᱮᱛᱟᱜ ᱠᱟᱱᱟ᱾ ᱢᱮᱱᱠᱷᱟᱱ ᱡᱚᱛᱚ ᱡᱟᱭᱜᱟ ᱨᱮᱫᱚ ᱵᱟᱝ ᱛᱟᱦᱮᱱᱟ, ᱢᱮᱱᱠᱷᱟᱱ ᱱᱚᱰᱮ ᱢᱮᱱᱟᱜᱼᱟ ᱟᱥᱟᱢ ᱨᱮ᱾ ᱟᱨ ᱱᱚᱰᱮ ᱫᱚ ᱟᱹᱰᱤ ᱡᱳᱨ ᱛᱮ ᱜᱤᱫᱽᱨᱟᱹ ᱠᱚᱠᱚ ᱦᱮᱲᱦᱮᱫ ᱫᱟ ᱥᱮ ᱞᱟᱹᱴᱩ ᱦᱚᱲ ᱦᱚᱸᱠᱚ ᱦᱮᱲᱦᱮᱫ ᱜᱮᱭᱟ᱾ ᱟᱨ ᱱᱚᱣᱟ ᱫᱚ ᱦᱮᱲᱦᱮᱫ ᱠᱟᱛᱮ ᱠᱚ ᱛᱟᱥᱮ ᱨᱚᱦᱚᱲᱟ᱾ ᱟᱨ ᱛᱟᱥᱮ ᱨᱚᱦᱚᱲ ᱠᱟᱛᱮ ᱫᱚ ᱱᱚᱣᱟ ᱫᱚᱠᱚ ᱟᱹᱠᱷᱨᱤᱧᱟ᱾ ᱛᱟᱥᱮ ᱨᱚᱦᱚᱲ ᱠᱟᱛᱮ ᱟᱹᱠᱷᱨᱤᱧ 25 ᱴᱟᱠᱟ ᱠᱮᱡᱤ ᱨᱮ, 25 ᱴᱟᱠᱟ ᱠᱟᱛᱮ ᱠᱚ ᱟᱹᱠᱷᱨᱤᱧ ᱮᱫᱟ᱾ ᱢᱮᱱᱠᱷᱟᱱ ᱱᱚᱣᱟ ᱚᱠᱟᱴᱟᱜ ᱱᱚᱜᱼᱚᱭ ᱟᱲᱟᱜ ᱠᱚ ᱟᱹᱠᱷᱨᱤᱧᱮᱫ, ᱯᱟᱹᱦᱤᱞ ᱫᱚ ᱟᱹᱰᱤ ᱥᱟᱸᱜᱮ ᱛᱟᱦᱮᱸ ᱠᱟᱱᱟ ᱱᱚᱣᱟ ᱠᱚᱨᱮ, ᱢᱮᱱᱠᱷᱟᱱ ᱱᱮᱛᱟᱨ ᱫᱚ ᱵᱟᱹᱱᱩᱜᱼᱟ, ᱟᱹᱰᱤ ᱮᱛᱟᱝ ᱱᱟ᱾ ᱮᱱ ᱨᱮᱦᱚᱸ ᱱᱤᱛᱚᱜ ᱢᱤᱫ ᱵᱟᱨ ᱧᱟᱢᱚᱜ ᱠᱟᱱᱛᱮ ᱦᱚᱲ ᱠᱚᱠᱚ ᱦᱮᱲᱦᱮᱫ ᱮᱫᱟ᱾ ᱟᱫᱚ ᱱᱚᱣᱟ ᱨᱮᱭᱟᱜ ᱚᱠᱟᱴᱟᱜ ᱜᱩᱱ, ᱱᱚᱣᱟ ᱜᱩᱱ ᱫᱚ ᱟᱹᱰᱤ ᱢᱟᱨᱟᱝ ᱜᱩᱱ ᱠᱟᱱᱟ᱾ ᱡᱩᱫᱤ ᱡᱟᱦᱟᱸᱭ ᱦᱚᱸ ᱦᱚᱲᱢᱚ ᱦᱟᱹᱥᱩᱭᱮ ᱠᱷᱟᱡ, ᱱᱚᱣᱟ ᱟᱲᱟᱜ ᱨᱤᱫ ᱠᱟᱛᱮ ᱮ ᱡᱚᱢ ᱞᱮᱠᱷᱟᱡ ᱵᱮᱨᱮᱞ ᱛᱮᱜᱮ ᱥᱮ ᱩᱛᱩ ᱠᱟᱛᱮ, ᱵᱷᱟᱡᱟ ᱨᱚᱦᱚᱲ ᱠᱟᱛᱮ ᱮ ᱡᱚᱢ ᱞᱮᱠᱷᱟᱱ, ᱛᱚᱵᱮ ᱦᱚᱲᱢᱚ ᱨᱮᱭᱟᱜ ᱦᱟᱹᱥᱩ ᱠᱚᱫᱚ ᱪᱟᱵᱟᱜᱼᱟ᱾ ᱛᱚ ᱚᱱᱟ ᱞᱮᱠᱟᱨᱮ ᱵᱩᱡᱷᱟᱹᱜ ᱠᱟᱱᱟ, ᱱᱚᱣᱟ ᱟᱲᱟᱜ ᱫᱚ ᱠᱷᱟᱹᱴᱤ ᱜᱮ ᱱᱚᱰᱮ ᱠᱷᱚᱱ ᱠᱚ ᱤᱫᱤᱭᱮᱫᱟ ᱟᱨ ᱤᱫᱤ ᱠᱟᱛᱮᱫ ᱪᱮᱫ ᱪᱚᱝ ᱚᱱᱠᱟᱱᱟᱜ ᱢᱮᱰᱤᱥᱤᱱ ᱠᱚ ᱵᱮᱱᱟᱣ ᱮᱫᱟ, ᱡᱟᱦᱟᱸ ᱫᱚ ᱯᱟᱥᱮᱡ ᱟᱵᱚᱣᱟᱜ ᱦᱚᱲᱢᱚ ᱨᱮ ᱢᱤᱢᱤᱫ ᱠᱟᱨᱚᱱ ᱠᱚ ᱨᱮᱭᱟᱜ ᱴᱮᱵᱞᱮᱴ ᱠᱚᱠᱚ ᱵᱮᱱᱟᱣ ᱫᱟᱲᱮᱭᱟᱜᱼᱟ ᱱᱚᱣᱟ ᱨᱮᱭᱟᱜ ᱫᱚ᱾ ᱢᱮᱱᱠᱷᱟᱱ ᱩᱱᱟᱹᱜ ᱵᱟᱹᱧ ᱵᱟᱰᱟᱭ ᱨᱮᱦᱚᱸ, ᱮᱱᱨᱮᱦᱚᱸᱧ ᱤᱧᱟᱹᱜ ᱟᱱᱫᱟᱡᱽ ᱤᱧ ᱞᱟᱹᱭ ᱟᱵᱚᱱ ᱠᱟᱱᱟ ᱡᱮ ᱱᱚᱣᱟ ᱨᱮᱭᱟᱜ ᱫᱚ ᱠᱷᱟᱹᱴᱤ ᱜᱮ ᱢᱤᱫᱴᱮᱱ ᱚᱱᱠᱟᱱᱟᱜ ᱨᱟᱱ ᱜᱮ ᱦᱩᱭᱩᱜ ᱠᱟᱱᱟ᱾ ᱟᱫᱚ ᱱᱚᱜᱼᱚᱭ ᱟᱲᱟᱜ ᱵᱚᱱ ᱧᱮᱞᱮᱫ ᱠᱟᱱ, ᱱᱚᱣᱟ ᱟᱲᱟᱜ ᱫᱚ ᱱᱚᱜᱼᱚᱭ ᱵᱚᱥᱛᱟ ᱠᱚᱨᱮ ᱠᱚ ᱵᱷᱚᱨᱟᱣ ᱡᱟᱣᱨᱟ ᱠᱟᱫᱟ ᱟᱨ ᱜᱤᱫᱽᱨᱟᱹ ᱠᱚ ᱟᱭᱢᱟ ᱠᱚ ᱦᱮᱡ ᱟᱠᱟᱱᱟ ᱟᱨ ᱱᱚᱰᱮ ᱠᱚ ᱦᱮᱲᱦᱮᱫ ᱫᱟ᱾ ᱟᱨ ᱱᱚᱣᱟ ᱫᱚ ᱟᱥᱚᱞ ᱠᱟᱭ ᱛᱮᱫᱚ ᱪᱚᱠᱮ ᱟᱲᱟᱜ ᱠᱚ ᱢᱮᱛᱟᱜ ᱠᱟᱱᱟ, ᱪᱚᱠᱮ ᱟᱲᱟᱜ᱾ ᱟᱨ ᱱᱚᱝᱠᱟ ᱜᱮ ᱱᱚᱣᱟ ᱫᱚ ᱞᱳᱣᱟᱨ ᱟᱥᱟᱢ ᱠᱟᱱᱟ, ᱡᱮᱞᱮᱠᱟ ᱠᱚᱠᱲᱟᱡᱷᱟᱲ ᱰᱤᱥᱴᱨᱤᱠᱴ, ᱢᱮᱱᱠᱷᱟᱱ ᱟᱨᱦᱚᱸ ᱟᱯᱟᱨ ᱟᱥᱟᱢ ᱥᱮᱫ ᱫᱚ ᱟᱹᱰᱤ ᱥᱟᱸᱜᱮ ᱢᱮᱱᱟᱜᱼᱟ᱾ ᱟᱨ ᱚᱱᱛᱮ ᱦᱚᱸ ᱱᱚᱝᱠᱟ ᱠᱚ ᱦᱮᱲᱦᱮᱫ ᱫᱟ ᱟᱨ ᱠᱚ ᱟᱹᱠᱷᱨᱤᱧ ᱫᱟ᱾ ᱟᱵᱚ ᱦᱚᱲ ᱡᱟᱹᱛ ᱢᱚᱛᱚᱡ ᱥᱮ ᱟᱵᱚ ᱥᱟᱱᱛᱟᱞ ᱥᱮ ᱟᱹᱫᱤᱵᱟᱹᱥᱤ ᱢᱚᱛᱚᱡ ᱫᱚ ᱵᱟᱝ, ᱱᱚᱣᱟ ᱫᱚ ᱡᱚᱛᱚ ᱡᱟᱹᱛ ᱜᱮ ᱠᱷᱮᱛ ᱠᱚᱨᱮ ᱢᱮᱱᱟᱜ ᱦᱮᱲᱦᱮᱫ ᱫᱟᱠᱚ ᱟᱨ ᱦᱮᱲᱦᱮᱫ ᱠᱟᱛᱮᱫ ᱫᱚᱠᱚ ᱟᱹᱠᱷᱨᱤᱧ ᱮᱫᱟ᱾ ᱢᱮᱱᱠᱷᱟᱱ ᱧᱮᱞ ᱫᱟᱲᱮᱭᱟᱜ ᱠᱟᱱᱟ ᱵᱚᱱ, ᱜᱚᱴᱟ ᱨᱮᱱ ᱦᱚᱲ ᱜᱮ ᱱᱚᱣᱟ ᱫᱚ ᱪᱚᱠᱮ ᱟᱲᱟᱜ ᱠᱚ ᱢᱮᱛᱟᱣᱟᱜ ᱠᱟᱱᱟ ᱟᱥᱟᱢ ᱨᱮᱫᱚ᱾ ᱦᱩᱭ ᱫᱟᱲᱮᱭᱟᱜᱼᱟ ᱮᱴᱟᱜ ᱮᱴᱟᱜ ᱡᱟᱭᱜᱟ ᱨᱮ ᱮᱴᱟᱜ ᱮᱴᱟᱜ ᱧᱩᱛᱩᱢ ᱠᱚ ᱢᱮᱛᱟᱣᱟᱜᱼᱟ, ᱢᱮᱱᱠᱷᱟᱱ ᱱᱚᱰᱮ ᱫᱚ ᱪᱚᱠᱮ ᱟᱲᱟᱜ ᱠᱚ ᱢᱮᱛᱟᱜ ᱠᱟᱱᱟ᱾ ᱟᱨ ᱱᱩᱠᱩ ᱜᱤᱫᱽᱨᱟᱹ ᱫᱚ ᱥᱠᱩᱞ ᱠᱚ ᱱᱤᱛᱚᱜ ᱪᱷᱩᱴᱤ ᱢᱮᱱᱟᱜ ᱛᱟᱠᱚ ᱛᱮ, ᱚᱱᱟᱛᱮ ᱡᱟᱜᱮ ᱢᱤᱫ ᱵᱟᱨ ᱯᱚᱭᱥᱟ ᱦᱩᱭᱩᱜᱼᱟ, ᱡᱟᱦᱟᱸ ᱫᱚ ᱯᱷᱨᱤ ᱥᱚᱢᱚᱭ ᱨᱮ ᱠᱷᱮᱞᱟ ᱫᱷᱩᱞᱟ ᱵᱟᱫ ᱠᱟᱛᱮ ᱱᱩᱠᱩ ᱫᱚ ᱠᱷᱩᱨᱱᱤᱭᱟᱱ ᱛᱮ ᱵᱟᱹᱭᱦᱟᱹᱲ ᱠᱚ ᱦᱤᱡᱩᱜ ᱠᱟᱱᱟ ᱟᱨ ᱵᱟᱹᱭᱦᱟᱹᱲ ᱦᱮᱡ ᱠᱟᱛᱮ ᱱᱚᱣᱟ ᱪᱚᱠᱮ ᱠᱚ ᱦᱮᱲᱦᱮᱫ ᱤᱫᱤᱭᱮᱫᱟ᱾ ᱟᱫᱚ ᱧᱮᱞᱮᱫ ᱠᱚᱣᱟ ᱵᱚᱱ ᱱᱚᱜᱼᱚᱭ ᱱᱩᱠᱩ ᱛᱤᱱᱟᱹᱜ ᱡᱟᱠ ᱡᱚᱢᱚᱠ ᱛᱮᱠᱚ ᱦᱮᱡ ᱟᱠᱟᱱᱟ ᱟᱨ ᱯᱷᱨᱤ ᱥᱚᱢᱚᱭ ᱵᱟᱫ ᱠᱟᱛᱮ, ᱠᱷᱮᱞᱟ ᱫᱷᱩᱞᱟ ᱥᱚᱢᱚᱭ ᱵᱟᱫ ᱠᱟᱛᱮ, ᱧᱮᱞ ᱢᱮ ᱱᱤᱛᱚᱜ ᱱᱩᱠᱩ ᱦᱚᱸ ᱠᱟᱹᱢᱤ ᱨᱮᱠᱚ ᱞᱟᱹᱜᱤᱭᱟᱹ ᱯᱟᱲᱟᱣ ᱟᱠᱟᱱᱟ᱾ ᱟᱪᱪᱷᱟ ᱵᱤᱴᱤ, ᱱᱚᱣᱟ ᱯᱮ ᱦᱮᱲᱦᱮᱫ ᱮᱫ, ᱱᱚᱣᱟ ᱫᱚ ᱪᱮᱫ ᱟᱲᱟᱜ ᱠᱚ ᱢᱮᱛᱟᱜᱼᱟ? ᱪᱚᱠᱮ ᱟᱲᱟᱜ, ᱪᱚᱠᱮ ᱟᱲᱟᱜ᱾ ᱪᱮᱫ ᱟᱲᱟᱜ ᱠᱚ ᱢᱮᱛᱟᱜᱼᱟ? ᱪᱚᱠᱮ ᱟᱲᱟᱜ᱾ ᱦᱮᱸ, ᱪᱚᱠᱮ ᱟᱲᱟᱜ᱾ ᱟᱨ ᱱᱚᱣᱟ ᱫᱚ ᱦᱮᱲᱦᱮᱫ ᱠᱟᱛᱮ ᱫᱚᱯᱮ ᱪᱤᱠᱟᱹᱭᱮᱫᱟ? ᱨᱚᱦᱚᱲ, ᱨᱚᱦᱚᱲ᱾ ᱨᱚᱦᱚᱲ ᱫᱟᱯᱮ, ᱟᱨ ᱨᱚᱦᱚᱲ ᱠᱟᱛᱮ ᱫᱚ? ᱟᱹᱠᱷᱨᱤᱧ, ᱟᱹᱠᱷᱨᱤᱧ᱾ ᱟᱹᱠᱷᱨᱤᱧ᱾ ᱱᱚᱣᱟ ᱫᱚᱯᱮ ᱨᱚᱦᱚᱲ ᱫᱟ ᱛᱚᱵᱮ? ᱦᱮᱸ᱾ ᱟᱨ ᱨᱚᱦᱚᱲ ᱠᱟᱛᱮ ᱫᱚᱯᱮ ᱪᱤᱠᱟᱹᱭᱮᱫᱟ ᱱᱚᱣᱟ ᱫᱚ? ᱨᱚᱦᱚᱲ ᱠᱟᱛᱮ? ᱦᱮᱸ? ᱟᱹᱠᱷᱨᱤᱧ᱾ ᱟᱹᱠᱷᱨᱤᱧ ᱫᱟᱯᱮ? ᱦᱮᱸ᱾ ᱦᱚᱸ, ᱟᱨ ᱟᱹᱠᱷᱨᱤᱧ ᱠᱟᱛᱮ ᱫᱚ ᱱᱚᱣᱟ ᱫᱚ ᱤᱫᱤᱭ ᱫᱟᱠᱚ? ᱦᱮᱸ᱾ ᱦᱚᱸ᱾ ᱟᱪᱪᱷᱟ, ᱱᱚᱜᱼᱚᱭ ᱯᱮ ᱦᱮᱲᱦᱮᱫ ᱮᱫ, ᱱᱚᱣᱟ ᱫᱚᱠᱚ ᱢᱮᱛᱟᱜᱼᱟ ᱪᱚᱠᱮ ᱟᱲᱟᱜ᱾ ᱟᱨ ᱱᱚᱣᱟ ᱫᱚ ᱦᱮᱲᱦᱮᱫ ᱠᱟᱛᱮ ᱯᱮ ᱛᱟᱥᱮ ᱨᱚᱦᱚᱲ ᱫᱟ, ᱦᱟᱝ? ᱦᱮᱸ᱾ ᱟᱨ ᱛᱟᱥᱮ ᱨᱚᱦᱚᱲ ᱠᱟᱛᱮ ᱯᱮ ᱟᱹᱠᱷᱨᱤᱧ ᱫᱟ᱾ ᱦᱮᱸ᱾ ᱟᱨ ᱪᱮᱫ ᱞᱮᱠᱟ ᱠᱮᱡᱤ ᱟᱫᱚ ᱱᱚᱣᱟ ᱫᱚ ᱪᱟᱞᱟᱜ ᱠᱟᱱᱟ? 25 ᱴᱟᱠᱟ᱾ ᱦᱮᱸ? 25 ᱴᱟᱠᱟ᱾ 25 ᱴᱟᱠᱟ? ᱚ, ᱢᱤᱫ ᱫᱤᱱ ᱨᱮ ᱛᱤᱱᱟᱹᱜ ᱜᱟᱱ ᱪᱚᱠᱮ ᱯᱮ ᱦᱮᱲᱦᱮᱫ ᱫᱟᱲᱮᱭᱟᱜ ᱠᱟᱱᱟ ᱢᱤᱫ ᱦᱚᱲ ᱛᱮ? 1 ᱠᱮᱡᱤ, 2 ᱠᱮᱡᱤ, ᱛᱤᱱᱟᱹᱜ ᱠᱮᱡᱤ ᱜᱟᱱ ᱦᱮᱲᱦᱮᱫᱚᱜ ᱠᱟᱱᱟ? ᱛᱤᱱᱟᱹᱜ ᱠᱮᱡᱤ ᱦᱮᱲᱦᱮᱫᱚᱜ ᱠᱟᱱᱟ ᱢᱤᱫ ᱫᱤᱱ ᱨᱮ? 3 ᱠᱮᱡᱤ᱾ 3 ᱠᱮᱡᱤ ᱦᱮᱲᱦᱮᱫᱚᱜ ᱠᱟᱱᱟ᱾ ᱚ, ᱴᱷᱤᱠ ᱜᱮ᱾ ᱟᱨ ᱟᱵᱮᱱ ᱵᱟᱱᱟ ᱦᱚᱲ ᱵᱮᱱ ᱥᱠᱩᱞ ᱠᱟᱱ ᱜᱮᱭᱟ? ᱦᱮᱸ᱾ ᱵᱟᱱᱟ ᱦᱚᱲ ᱵᱮᱱ ᱥᱠᱩᱞ ᱠᱟᱱ ᱜᱮᱭᱟ? ᱦᱮᱸ᱾ ᱥᱠᱩᱞ ᱜᱮ? ᱦᱮᱸ᱾ ᱛᱚᱵᱮ ᱥᱠᱩᱞ ᱫᱚ ᱵᱟᱵᱮᱱ ᱪᱟᱞᱟᱜ ᱠᱟᱱᱟ ᱥᱮ ᱪᱮᱫ? ᱪᱟᱞᱟᱜ᱾ ᱚ, ᱵᱚᱱᱫᱚ ᱟᱠᱟᱫ ᱯᱮᱭᱟ ᱠᱚ? ᱟᱫᱚ ᱵᱚᱱᱫᱚ ᱨᱮᱫᱚ ᱪᱚᱠᱮ ᱯᱮ ᱦᱮᱲᱦᱮᱫ ᱫᱟ ᱟᱨ ᱦᱮᱲᱦᱮᱫ ᱠᱟᱛᱮ ᱫᱚ ᱡᱟᱜᱮ ᱯᱚᱭᱥᱟ ᱦᱩᱭᱩᱜ ᱠᱟᱱ ᱛᱟᱯᱮᱭᱟ, ᱦᱟᱝ? ᱴᱷᱤᱠ ᱜᱮᱭᱟ, ᱴᱷᱤᱠ ᱜᱮᱭᱟ᱾ ᱟᱨ ᱟᱯᱮᱭᱟᱜ ᱟᱹᱛᱩ ᱫᱚ ᱪᱮᱫ ᱠᱚ ᱢᱮᱛᱟᱜᱼᱟ, ᱟᱯᱮᱭᱟᱜ ᱯᱳᱥᱴ ᱚᱯᱷᱤᱥ ᱫᱚ ᱪᱮᱫ ᱠᱟᱱᱟ? ᱥᱤᱨᱟᱢᱯᱩᱨ᱾ ᱚ, ᱥᱤᱨᱟᱢᱯᱩᱨ ᱠᱟᱱᱟ᱾ ᱚ, ᱟᱨ ᱟᱯᱮ ᱫᱚ ᱟᱥᱟᱢ ᱨᱮᱱ ᱠᱟᱱᱟ ᱯᱮ ᱛᱚᱵᱮ? ᱟᱥᱟᱢ ᱜᱮ? ᱟᱢᱟᱜ ᱧᱩᱛᱩᱢ ᱫᱚ ᱪᱤᱞᱤ? ᱥᱩᱨᱵᱤᱱᱟ ᱥᱚᱨᱮᱱ᱾ ᱟᱪᱪᱷᱟ, ᱟᱨ ᱟᱢᱟᱜ? ᱡᱮᱱᱮᱞᱤᱭᱟ ᱢᱩᱨᱢᱩ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱦᱮᱸ ᱢᱟ᱾ ᱧᱮᱞ ᱢᱮ, ᱱᱚᱣᱟ ᱚᱠᱟᱴᱟᱜ ᱫᱚ 2020 ᱠᱷᱚᱱ ᱮᱦᱚᱵ ᱠᱟᱛᱮ ᱱᱚᱜᱼᱚᱭ 2021 ᱫᱷᱟᱹᱨᱤᱡ, ᱡᱟᱦᱟᱸ ᱫᱚ ᱞᱚᱠᱰᱟᱣᱩᱱ ᱪᱟᱞᱟᱜ ᱠᱟᱱ ᱛᱟᱵᱚᱱ ᱟᱨ ᱥᱚᱢᱚᱭ ᱥᱚᱢᱚᱭ ᱵᱚᱱᱫᱚᱜ ᱠᱟᱱ ᱟᱨ ᱥᱚᱢᱚᱭ ᱥᱚᱢᱚᱭ ᱠᱷᱩᱞᱟᱹᱜ ᱠᱟᱱ, ᱚᱱᱟ ᱤᱭᱟᱹᱛᱮ ᱱᱚᱜᱼᱚᱭ ᱱᱩᱠᱩ ᱥᱠᱩᱞ ᱜᱤᱫᱽᱨᱟᱹ ᱠᱚᱣᱟᱜ ᱛᱤᱱᱟᱹᱜ ᱢᱩᱥᱠᱤᱞᱟᱜ ᱦᱩᱭᱱᱟ, ᱡᱟᱦᱟᱸ ᱨᱟᱱᱤᱝ ᱚᱵᱚᱥᱛᱟ ᱥᱮ ᱨᱮᱜᱩᱞᱟᱨ ᱥᱠᱩᱞ ᱚᱵᱚᱥᱛᱟ ᱨᱮᱠᱚ ᱛᱟᱦᱮᱸ ᱠᱟᱱ ᱟᱨ ᱥᱠᱩᱞ ᱵᱚᱱᱫᱚ ᱠᱷᱟᱹᱛᱤᱨ ᱛᱮ ᱪᱮᱫ ᱦᱚᱸ ᱵᱟᱠᱚ ᱪᱤᱠᱟᱹᱭᱮᱫ ᱠᱟᱱᱟ᱾ ᱟᱨ ᱚᱲᱟᱜ ᱨᱮ ᱛᱟᱦᱮᱱ ᱵᱟᱫ ᱠᱟᱛᱮ, ᱠᱷᱮᱞᱟ ᱫᱷᱩᱞᱟ ᱵᱟᱫ ᱠᱟᱛᱮ, ᱱᱩᱠᱩ ᱦᱚᱸᱠᱚ ᱦᱩᱫᱤᱥ ᱛᱤᱭᱳᱜ ᱠᱮᱫᱟ ᱡᱮ ᱜᱷᱟᱨᱚᱸᱡᱽ ᱨᱮ ᱞᱟᱹᱜᱤᱫ ᱥᱮ ᱱᱤᱡᱮᱨ ᱠᱷᱚᱨᱪᱟ ᱞᱟᱹᱜᱤᱫ ᱢᱤᱫ ᱵᱟᱨ ᱯᱚᱭᱥᱟ ᱤᱱᱠᱟᱢ ᱫᱚ ᱟᱹᱰᱤ ᱜᱮ ᱡᱟᱹᱨᱩᱲ ᱜᱮᱭᱟ᱾ ᱟᱨ ᱚᱱᱟᱛᱮ ᱵᱚᱥᱛᱟ ᱟᱨ ᱠᱷᱩᱨᱱᱤ ᱢᱟᱱ ᱛᱮ ᱱᱩᱠᱩ ᱫᱚ ᱵᱟᱹᱭᱦᱟᱹᱲ ᱠᱚ ᱩᱰᱩᱠᱚᱜ ᱠᱟᱱᱟ ᱟᱨ ᱪᱚᱠᱮ ᱠᱚ ᱦᱮᱲᱦᱮᱫ ᱫᱟ᱾ ᱱᱩᱠᱩ ᱜᱤᱫᱽᱨᱟᱹ ᱠᱚ ᱞᱟᱹᱭ ᱠᱮᱫᱟ ᱵᱟᱝᱢᱟ ᱫᱤᱱ ᱢᱟᱱ ᱨᱮ ᱮᱠᱮᱱ 3 ᱠᱮᱡᱤ ᱜᱟᱱ ᱜᱮ ᱦᱮᱲᱦᱮᱫᱚᱜ ᱠᱟᱱᱟ᱾ ᱛᱚᱵᱮ 3 ᱠᱮᱡᱤ ᱨᱮᱭᱟᱜ ᱫᱟᱢ 25 ᱴᱟᱠᱟ ᱠᱮᱡᱤ ᱠᱟᱛᱮ ᱠᱷᱟᱱ ᱫᱚ 75 ᱴᱟᱠᱟ, 75 ᱨᱩᱯᱤᱥ ᱫᱤᱱ ᱢᱟᱱ ᱨᱮᱭᱟᱜ ᱤᱱᱠᱟᱢ ᱦᱩᱭᱩᱜ ᱠᱟᱱ ᱛᱟᱠᱚᱣᱟ᱾ ᱢᱮᱱᱠᱷᱟᱱ ᱱᱟᱵᱟᱞᱚᱠ ᱜᱤᱫᱽᱨᱟᱹ ᱠᱟᱱᱟ ᱠᱚ, ᱚᱱᱟ 75 ᱴᱟᱠᱟ ᱦᱚᱸ ᱡᱩᱫᱤ ᱜᱷᱟᱨᱚᱸᱡᱽ ᱨᱮ ᱵᱚᱞᱚ ᱞᱮᱱᱠᱷᱟᱱ ᱟᱨ ᱪᱮᱫ ᱡᱟᱹᱨᱩᱲᱟ? ᱟᱨ ᱚᱱᱠᱟᱛᱮ ᱱᱩᱠᱩ ᱜᱷᱟᱨᱚᱸᱡᱽ ᱨᱮ ᱢᱤᱫ ᱵᱟᱨ ᱠᱚ ᱠᱟᱹᱢᱤ ᱜᱚᱲᱚᱜ ᱠᱟᱱᱟ ᱟᱨ ᱚᱱᱠᱟ ᱞᱮᱠᱟᱨᱮ ᱟᱠᱚᱣᱟᱜ ᱢᱤᱢᱤᱫ ᱡᱟᱹᱨᱩᱲᱟᱜ ᱠᱚ ᱯᱩᱨᱚᱱᱚᱜ ᱠᱟᱱᱟ᱾ ᱢᱮᱱᱠᱷᱟᱱ ᱥᱠᱩᱞ ᱵᱚᱱᱫᱚ ᱠᱟᱨᱚᱱ ᱛᱮ ᱧᱮᱞ ᱢᱮ ᱜᱤᱫᱽᱨᱟᱹ ᱪᱮᱫ ᱪᱮᱫ ᱠᱟᱹᱢᱤ ᱨᱮᱠᱚ ᱞᱟᱜᱟᱜ ᱠᱟᱱᱟ᱾ ᱟᱨ ᱱᱚᱜᱼᱚᱭ ᱱᱚᱣᱟ ᱡᱟᱦᱟᱸ ᱵᱚᱱ ᱧᱮᱞ ᱠᱮᱫ, ᱱᱚᱣᱟ ᱫᱚ ᱟᱥᱟᱢ ᱨᱮᱭᱟᱜ ᱠᱳᱠᱨᱟᱡᱷᱟᱨ ᱰᱤᱥᱴᱨᱤᱠᱴ ᱥᱨᱤᱨᱟᱢᱯᱩᱨ ᱮᱨᱤᱭᱟ ᱨᱮᱭᱟᱜ ᱠᱟᱱᱟ᱾ ᱴᱷᱤᱠ ᱜᱮᱭᱟ ᱵᱚᱭᱦᱟ ᱠᱚ, ᱱᱤᱱᱟᱹᱜ ᱜᱟᱱ ᱜᱮ ᱧᱮᱞ ᱦᱚᱪᱚᱭᱮᱫ ᱵᱚᱱᱟ ᱛᱤᱦᱤᱧ ᱫᱚ᱾ ᱟᱨᱦᱚᱸ ᱮᱴᱟᱜ ᱫᱤᱱ ᱟᱨᱦᱚᱸ ᱚᱱᱠᱟᱱᱟᱜ ᱟᱹᱛ ᱚᱯᱥᱚᱨ ᱠᱚ ᱧᱟᱢ ᱠᱟᱛᱮ ᱟᱨᱦᱚᱸ ᱱᱟᱣᱟ ᱱᱟᱣᱟᱱᱟᱜ ᱤᱧ ᱧᱮᱞ ᱦᱚᱪᱚ ᱵᱚᱱᱟ᱾ ᱢᱟ ᱛᱚᱵᱮ ᱡᱚᱛᱚ ᱠᱚ ᱡᱚᱦᱟᱨ᱾